ᱥᱟᱱᱟᱢ ᱠᱚᱜᱮ ᱡᱚᱦᱟᱨ ᱟᱨ ᱨᱟᱢᱟᱱ ᱢᱟᱱᱰᱤ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧᱟᱜ ᱫᱤᱱ ᱨᱮ ᱡᱟᱦᱟᱸ ᱨᱮ AI tools ᱟᱨ ᱵᱷᱟᱭᱨᱟᱞᱥ ᱜᱚᱴᱟ ᱫᱩᱱᱤᱭᱟᱹᱭ ᱪᱟᱪᱞᱟᱣ ᱮᱫᱟ, ᱚᱸᱰᱮ ᱟᱵᱚ ᱫᱚ ᱚᱠᱟᱨᱮ ᱢᱮᱱᱟᱜ ᱵᱚᱱᱟ? ᱥᱢᱟᱨᱴᱯᱷᱳᱱ ᱫᱚ ᱡᱚᱛᱚ ᱦᱚᱲᱟᱜ ᱛᱤᱨᱮ ᱢᱮᱱᱟᱜᱼᱟ, ᱤᱱᱴᱟᱨᱱᱮᱴ ᱦᱚᱸ ᱢᱮᱱᱟᱜᱼᱟ, ᱢᱮᱱᱠᱷᱟᱱ ᱟᱵᱚᱣᱟᱜ ᱠᱟᱛᱷᱟ ᱫᱚ ᱴᱨᱮᱱᱰᱤᱝ ᱨᱮ ᱪᱮᱫᱟᱜ ᱵᱟᱹᱱᱩᱜᱼᱟ? ᱱᱮᱛᱟᱨᱟᱜ ᱱᱚᱣᱟ ᱰᱤᱡᱤᱴᱟᱞ ᱫᱷᱟᱹᱨᱛᱤ ᱨᱮ ᱟᱵᱚ ᱪᱮᱫᱟᱜ ᱵᱚᱱ ᱛᱟᱭᱚᱢ ᱟᱠᱟᱱᱟ? ᱱᱮᱛᱟᱨ ᱫᱚ ᱞᱟᱹᱲᱦᱟᱹᱭ ᱫᱚ ᱟᱜᱼᱥᱟᱨ ᱛᱮ ᱵᱟᱝ, ᱰᱤᱡᱤᱴᱟᱞ ᱰᱟᱦᱟᱨ ᱛᱮ ᱦᱩᱭᱩᱜ ᱠᱟᱱᱟ᱾ ᱟᱵᱚ ᱫᱚ ᱠᱷᱟᱹᱞᱤ ᱧᱮᱧᱮᱞᱤᱭᱟᱹ ᱵᱚᱱ ᱵᱮᱱᱟᱣ ᱟᱠᱟᱱᱟ᱾ ᱮᱴᱟᱜ ᱦᱚᱲ ᱥᱳᱥᱟᱞ ᱢᱤᱰᱤᱭᱟ ᱯᱞᱟᱴᱯᱷᱚᱨᱢ ᱵᱮᱵᱷᱟᱨ ᱠᱟᱛᱮ ᱟᱠᱚᱣᱟᱜ ᱦᱚᱠ ᱠᱚ ᱟᱨ ᱟᱵᱚᱣᱟᱜ ᱦᱟᱥᱟ ᱵᱷᱤᱴᱟᱹ ᱵᱟᱧᱪᱟᱣ, ᱚᱫᱷᱤᱠᱟᱨ ᱟᱨ ᱥᱟᱶᱛᱟ ᱨᱮᱱᱟᱜ ᱠᱟᱛᱷᱟ ᱫᱚ ᱱᱤᱛ ᱦᱚᱸ ᱚᱸᱫᱷᱟᱨ ᱨᱮᱜᱮ ᱢᱮᱱᱟᱜᱼᱟ᱾ ᱯᱷᱮᱠ ᱱᱤᱭᱩᱡᱽ ᱟᱨ ᱮᱴᱟᱜᱟᱜ ᱞᱟᱭᱞᱟᱠᱪᱟᱨ ᱟᱵᱚ ᱪᱮᱛᱟᱱ ᱨᱮ ᱞᱟᱫᱮᱜ ᱠᱟᱱᱟ ᱟᱨ ᱟᱵᱚ ᱫᱚ ᱪᱩᱯᱪᱟᱯ ᱵᱚᱱ ᱧᱮᱞ ᱮᱫᱟ᱾ ᱚᱠᱛᱚ ᱦᱮᱡ ᱟᱠᱟᱱᱟ ᱟᱵᱚ ᱦᱚᱸ ᱠᱨᱤᱭᱮᱴᱚᱨ ᱵᱚᱱ ᱵᱮᱱᱟᱣᱚᱜᱼᱟ᱾ AI ᱥᱤᱠᱷᱱᱟᱹᱛ, ᱵᱷᱤᱰᱤᱭᱳ ᱮᱰᱤᱴᱤᱝ ᱟᱨ ᱰᱤᱡᱤᱴᱟᱞ ᱥᱴᱳᱨᱤ ᱴᱮᱞᱤᱝ ᱦᱟᱹᱛᱭᱟᱹᱨ ᱞᱮᱠᱟᱛᱮ ᱵᱚᱱ ᱵᱮᱵᱷᱟᱨ ᱢᱟ᱾ ᱟᱵᱚᱣᱟᱜ ᱟᱹᱛᱩ ᱨᱮᱱᱟᱜ ᱠᱟᱹᱦᱱᱤ, ᱟᱭᱳᱣᱟᱜ ᱛᱤ ᱨᱮᱱᱟᱜ ᱥᱤᱵᱤᱞ ᱡᱚᱢᱟᱜ ᱠᱷᱚᱱ ᱮᱛᱚᱦᱚᱵ ᱠᱟᱛᱮ ᱦᱟᱥᱟ ᱢᱟᱹᱴᱤ ᱵᱟᱧᱪᱟᱣ ᱨᱮᱱᱟᱜ ᱟᱲᱟᱝ ᱫᱷᱟᱹᱵᱤᱡ ᱡᱚᱛᱚ ᱠᱟᱛᱷᱟ ᱫᱩᱱᱤᱭᱟᱹ ᱥᱟᱢᱟᱝ ᱨᱮ ᱟᱹᱜᱩ ᱦᱩᱭᱩᱜ ᱛᱟᱵᱚᱱᱟ, ᱟᱵᱚᱣᱟᱜ ᱦᱩᱭᱩᱜ ᱛᱟᱵᱚᱱᱟ᱾ ᱟᱵᱚᱣᱟᱜ ᱠᱟᱹᱦᱱᱤ ᱟᱵᱚ ᱜᱮ ᱞᱟᱹᱭ ᱦᱩᱭᱩᱜ ᱛᱟᱵᱚᱱᱟ᱾ ᱱᱮᱛᱟᱨᱟᱜ ᱡᱩᱜᱽ ᱨᱮ ᱡᱩᱫᱤ ᱟᱢᱟᱜ ᱰᱤᱡᱤᱴᱟᱞ ᱩᱯᱨᱩᱢ ᱵᱟᱹᱱᱩᱜᱼᱟ, ᱮᱱᱠᱷᱟᱱ ᱟᱢᱟᱜ ᱟᱲᱟᱝ ᱦᱚᱸ ᱵᱟᱹᱱᱩᱜᱼᱟ᱾ ᱫᱮᱞᱟ ᱢᱤᱫ ᱥᱟᱶᱛᱮ ᱵᱚᱱ ᱞᱟᱦᱟᱜᱼᱟ, ᱱᱟᱣᱟ ᱴᱮᱠᱱᱳᱞᱚᱡᱤ ᱵᱚᱱ ᱟᱯᱱᱟᱨᱟ ᱟᱨ ᱥᱟᱶᱛᱟ ᱵᱚᱱ ᱞᱟᱦᱟᱭᱟ᱾ ᱡᱩᱫᱤ ᱱᱚᱣᱟ ᱠᱟᱛᱷᱟ ᱥᱟᱹᱨᱤ ᱯᱮ ᱢᱚᱱᱮᱭᱮᱫᱟ, ᱮᱱᱠᱷᱟᱱ ᱱᱚᱣᱟ ᱵᱷᱤᱰᱤᱭᱳ ᱥᱮᱭᱟᱨ ᱯᱮ ᱟᱨ ᱟᱵᱚᱣᱟᱜ ᱱᱚᱣᱟ ᱰᱤᱡᱤᱴᱟᱞ ᱥᱟᱸᱜᱷᱟᱨ ᱞᱟᱹᱜᱤᱫ ᱪᱮᱱᱮᱞ ᱥᱟᱵᱥᱠᱨᱟᱭᱤᱵ ᱯᱮ᱾ ᱥᱟᱱᱟᱢ ᱠᱚᱜᱮ ᱡᱚᱦᱟᱨ᱾